ᱟᱹᱫᱤᱵᱟᱹᱥᱤ ᱥᱳᱥᱟᱞ ᱢᱤᱰᱤᱭᱟ ᱯᱟᱦᱴᱟ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱚᱱᱟ ᱛᱟᱭᱚᱢ ᱵᱟᱲᱟᱭ ᱢᱟᱵᱚᱱ ᱯᱚᱪᱷᱤᱢ ᱵᱟᱝᱞᱟ ᱯᱚᱱᱚᱛ ᱨᱮ ᱢᱮᱱᱟᱜ ᱱᱚᱫᱤᱭᱟ ᱡᱮᱞᱟ ᱨᱮᱭᱟᱜ ᱵᱚᱨᱢᱟᱯᱩᱨ ᱟᱹᱛᱩ ᱨᱮ ᱟᱵᱚ ᱥᱟᱱᱛᱟᱲ ᱥᱟᱶᱛᱟ ᱨᱮᱭᱟᱜ ᱥᱮᱨᱣᱟ ᱞᱮᱠᱟᱛᱮ ᱥᱮ ᱟᱹᱨᱤᱪᱟᱹᱞᱤ ᱞᱮᱠᱟᱛᱮ ᱯᱮᱲᱟ ᱠᱚ ᱫᱟᱨᱟᱢ ᱫᱟᱜ ᱛᱟᱞᱟᱛᱮ, ᱮᱱᱮᱡ ᱥᱮᱨᱮᱧ ᱛᱟᱞᱟᱛᱮ ᱥᱮᱴᱮᱨ ᱠᱟᱛᱮᱱ, ᱡᱟᱸᱜᱟ ᱫᱟᱜ ᱠᱚ ᱟᱹᱨᱩᱵ ᱠᱟᱛᱮᱱ ᱠᱞᱟᱵᱽ ᱚᱲᱟᱜ ᱥᱟᱹᱜᱩᱱ ᱩᱱᱩᱰᱷᱟᱹᱣ ᱦᱩᱭᱮᱱᱟ᱾ ᱚᱱᱟ ᱵᱚᱨᱢᱟᱯᱩᱨ ᱡᱩᱢᱤᱫ ᱜᱟᱶᱛᱟ ᱠᱞᱟᱵᱽ ᱪᱮᱫ ᱞᱮᱠᱟ ᱩᱰᱷᱟᱹᱣ ᱥᱟᱹᱨᱤ ᱦᱩᱭᱮᱱᱟ, ᱚᱱᱟᱜᱮ ᱥᱟᱱᱟᱢ ᱠᱚᱛᱮ ᱵᱚᱱ ᱧᱮᱞ ᱥᱟᱸᱜᱮ ᱞᱮᱜᱮ᱾ ᱮᱢᱟᱭ, ᱮᱢᱟᱭ, ᱢᱤᱫ ᱫᱷᱟᱨᱮ ᱢᱮᱥᱮ, ᱢᱤᱫ ᱫᱷᱟᱨᱮ, ᱢᱤᱫ ᱫᱷᱟᱨᱮ, ᱢᱤᱫ ᱫᱷᱟᱨᱮ᱾ মোটামুটি একটু দেখি। ᱦᱮᱸ, ᱵᱷᱟᱹᱜᱤ ᱴᱷᱤᱠ ᱟᱹᱨᱩᱵ᱾ ᱟᱵᱚ ᱵᱷᱟᱹᱜᱤ ᱴᱷᱤᱠ ᱟᱹᱨᱩᱵ᱾ ᱵᱷᱟᱹᱜᱤ ᱜᱮ ᱵᱟᱰᱟᱭ ᱜᱮᱭᱟ᱾ না, না, এরা খুব মনের মানুষ, বুঝেছিস? কাছের মানুষ, এদের কাছে সবসময় আসবি, হ্যাঁ, যেটা দরকার দিবি, হ্যাঁ, করে পরবর্তীকালে কি করতে হবে না করতে হবে ওরাই করে রেখে দেবে। এইটুকুই বলে গেলাম। খুব ভালো মানুষ, মনের মানুষ। আমরা তো আসতে যাচ্ছি, আমি তো দেখছি। আমি এই আমাদের নদিয়ার মধ্যে পাড়া তিনটে বেছে নিয়েছি, সবথেকে সরকরাস পাড়া। 1 নম্বর হচ্ছে সুবর্ণপুর, 2 নম্বর হচ্ছে লাউপাড়া, 3 নম্বর হচ্ছে ᱱᱚᱰᱮ ᱢᱟᱹᱡᱷᱤ ᱵᱟᱵᱟ ᱴᱷᱮᱱ ᱠᱷᱚᱱ ᱮᱛᱚᱦᱚᱵ ᱠᱟᱛᱮ ᱢᱟᱯᱟᱧᱡᱤ, ᱟᱭᱳ ᱵᱟᱵᱟ, ᱵᱚᱭᱦᱟ ᱢᱤᱥᱤ, ᱠᱟᱹᱴᱤᱡ ᱠᱟᱹᱴᱤᱡ ᱵᱟᱹᱵᱩ ᱜᱤᱫᱽᱨᱟᱹ, ᱢᱟᱹᱭ ᱜᱤᱫᱽᱨᱟᱹ, ᱥᱟᱱᱟᱢ ᱠᱚᱜᱮ ᱯᱮ ᱡᱟᱣᱨᱟ ᱟᱠᱟᱱ ᱛᱟᱵᱚᱱᱟ᱾ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱫᱚ ᱮᱱᱟᱝ ᱤᱧ ᱞᱟᱹᱭ ᱠᱮᱫ ᱡᱮ ᱤᱧ ᱠᱷᱩᱵ ᱵᱷᱟᱹᱜᱤ ᱞᱮᱠᱟᱧ ᱵᱟᱲᱟᱭᱟ ᱡᱮ ᱟᱯᱮ ᱵᱚᱨᱢᱟᱯᱩᱨ ᱟᱹᱛᱩ ᱦᱚᱲ ᱫᱚ ᱠᱷᱩᱵ ᱯᱮ ᱡᱩᱢᱤᱫᱟ᱾ ᱛᱤᱱ ᱨᱮᱜᱮ ᱟᱞᱮ ᱦᱚᱸᱞᱮ ᱫᱩᱫᱮᱞᱟ ᱟᱠᱟᱫ ᱯᱮᱭᱟ, ᱩᱱ ᱨᱮᱜᱮ ᱟᱯᱮ ᱦᱚᱸᱯᱮ ᱥᱮᱴᱮᱨ ᱟᱠᱟᱱᱟ, ᱜᱚᱲᱚ ᱜᱚᱯᱚᱲᱚ ᱯᱮ ᱮᱢ ᱟᱠᱟᱫ ᱛᱟᱵᱚᱱᱟ᱾ ᱛᱚ ᱱᱚᱝᱠᱟ ᱜᱮ ᱜᱚᱲᱚ ᱜᱚᱯᱚᱲᱚ ᱮᱢ ᱛᱟᱵᱚᱱ ᱯᱮ᱾ ᱟᱞᱮ ᱦᱚᱸ ᱛᱤᱱ ᱨᱮᱜᱮ ᱯᱮ ᱫᱩᱫᱮᱞᱟ ᱟᱞᱮᱭᱟ, ᱩᱱ ᱨᱮᱜᱮ ᱦᱮᱡ ᱠᱟᱛᱮ ᱟᱞᱮ ᱜᱚᱲᱚ ᱥᱚᱯᱚᱦᱚᱫ ᱞᱮ ᱮᱢᱟ ᱯᱮᱭᱟ᱾ ᱪᱟᱦᱮ ᱚᱱᱟ ᱫᱚ ᱛᱷᱟᱱᱟ ᱯᱩᱞᱤᱥ ᱠᱮᱥ ᱦᱩᱭᱩᱜ, ᱥᱮ ᱡᱚᱢᱤ ᱡᱚᱢᱟ ᱥᱚᱝᱠᱨᱟᱱᱛᱚ ᱠᱮᱥ ᱦᱩᱭᱩᱜ, ᱭᱟ ᱟᱹᱫᱤᱵᱟᱹᱥᱤ ᱵᱷᱟᱨᱥᱮᱥ ᱚ-ᱟᱹᱫᱤᱵᱟᱹᱥᱤ ᱠᱚᱣᱟᱜ ᱱᱮᱭᱟ ᱡᱷᱚᱜᱽᱲᱟ, ᱥᱮ ᱡᱟᱦᱟᱱ ᱤᱫᱤ ᱠᱟᱛᱮ ᱜᱮ ᱟᱱᱟᱴ ᱮᱴᱠᱮᱴᱚᱬᱮ ᱨᱮᱯᱮ ᱧᱩᱨᱩᱜ ᱠᱷᱟᱱ, ᱟᱞᱮ ᱥᱚᱵ ᱥᱚᱢᱚᱭ ᱟᱯᱮ ᱥᱟᱶ ᱨᱮ ᱢᱮᱱᱟᱜ ᱞᱮ ᱛᱟᱵᱚᱱᱟ, ᱟᱞᱚᱯᱮ ᱪᱤᱱᱛᱟᱭᱟ᱾ ᱟᱨ ᱟᱯᱮ ᱱᱚᱣᱟ ᱵᱚᱨᱢᱟᱯᱩᱨ ᱟᱹᱛᱩ, ᱟᱨ ᱱᱚᱛᱮ ᱫᱚ ᱱᱟᱦᱟᱜ ᱯᱟᱞᱮ ᱱᱩᱠᱩ ᱵᱟᱝᱜᱟᱞ ᱠᱚ ᱥᱮ ᱛᱩᱲᱩᱠ ᱠᱚᱜᱮ ᱢᱮᱱᱟᱜ ᱠᱚᱣᱟ᱾ ᱟᱫᱚ ᱱᱩᱠᱩ ᱵᱟᱝᱜᱟᱞ ᱟᱨ ᱛᱩᱲᱩᱠ ᱠᱚᱣᱟᱜ ᱫᱤᱠᱩ ᱟᱹᱛᱩ ᱛᱮᱜᱮ ᱟᱯᱮ ᱟᱹᱛᱩ ᱫᱚ ᱵᱮᱲᱦᱟ ᱮᱥᱮᱫ ᱟᱠᱟᱱᱟ᱾ ᱟᱫᱚ ᱟᱯᱮ ᱦᱚᱸ ᱡᱩᱢᱤᱫ ᱥᱟᱺᱦᱤᱡ ᱛᱟᱦᱮᱱ ᱫᱚ ᱟᱹᱰᱤ ᱞᱟᱹᱠᱛᱤᱜ ᱠᱟᱱ ᱛᱟᱵᱚᱱᱟ᱾ ᱦᱚᱭᱛᱳ ᱤᱧ ᱦᱟᱹᱱᱤ ᱥᱟᱞᱟᱜ ᱤᱧ ᱢᱚᱱᱮ ᱫᱚ ᱠᱚᱥᱟ ᱠᱩᱥᱤ ᱦᱩᱭᱱᱟ, ᱟᱹᱲᱤᱥ ᱟᱹᱯᱲᱤᱥ ᱦᱩᱭᱱᱟ, ᱨᱟᱹᱜᱤ ᱨᱟᱹᱯᱟᱹᱜᱤ ᱦᱩᱭᱱᱟ, ᱱᱮᱭᱟᱣ ᱠᱷᱟᱹᱯᱟᱹᱨᱤ ᱦᱩᱭᱱᱟᱞᱤᱧ, ᱥᱮ ᱱᱟᱹᱭ ᱥᱟᱞᱟᱜ ᱤᱧ ᱠᱷᱟᱹᱯᱟᱹᱨᱤᱭᱟᱹᱭᱮᱱᱟ, ᱦᱟᱹᱱᱤ ᱥᱟᱞᱟᱜ ᱤᱧ ᱠᱷᱟᱹᱯᱟᱹᱨᱤᱭᱟᱹᱭᱮᱱᱟ, ᱦᱩᱭ ᱫᱟᱲᱮᱭᱟᱜᱼᱟ᱾ ᱢᱤᱫ ᱴᱷᱮᱱ ᱠᱩᱝᱠᱟᱹᱞ ᱴᱩᱠᱩᱡ ᱫᱚᱦᱚ ᱞᱮᱠᱷᱟᱱ ᱰᱷᱟᱝ ᱰᱷᱩᱝ ᱦᱩᱭᱩᱜ ᱜᱮᱭᱟ᱾ ᱚᱱᱟ ᱢᱟᱱᱮ ᱫᱚ ᱵᱟᱝ ᱡᱮ ᱤᱧᱤᱧ ᱨᱟᱹᱜᱤ ᱥᱟᱹᱨᱤᱧᱟᱭᱟ ᱥᱮ ᱟᱡ ᱤᱧᱟᱹᱜ ᱟᱹᱲᱤᱥ ᱥᱟᱹᱨᱤᱧᱟᱭᱟ᱾ ᱟᱫᱚ ᱚᱱᱠᱟ ᱵᱟᱝ ᱠᱟᱛᱮ ᱛᱚ ᱛᱮᱦᱮᱧ ᱟᱵᱚᱣᱟᱜ ᱱᱚᱣᱟ ᱡᱟᱱᱟᱢ ᱫᱤᱥᱚᱢ ᱫᱚ ᱵᱟᱝ ᱠᱟᱱᱟ, ᱱᱚᱣᱟ ᱱᱟᱢᱟᱞ ᱢᱩᱞᱩᱠ ᱨᱮ ᱦᱮᱡ ᱠᱟᱛᱮ ᱟᱵᱚ ᱡᱩᱢᱤᱫ ᱥᱟᱺᱦᱤᱡ ᱵᱚᱱ ᱛᱟᱦᱮᱱᱟ᱾ ᱟᱨ ᱟᱯᱮ ᱟᱵᱚᱣᱟᱜ ᱠᱟᱞᱪᱟᱨ, ᱞᱟᱠᱪᱟᱨ ᱡᱟᱦᱟᱸ ᱵᱚᱱ ᱞᱟᱹᱭ ᱠᱮᱫ, ᱵᱟᱦᱟ, ᱢᱟᱜ ᱢᱚᱬᱮ, ᱥᱮ ᱟᱨᱦᱚᱸ ᱥᱚᱨᱦᱟᱭ, ᱥᱟᱠᱨᱟᱛ, ᱡᱟᱦᱟᱸ ᱜᱮ ᱛᱟᱵᱚᱱ ᱢᱮᱱᱟᱜ, ᱱᱚᱣᱟ ᱠᱚᱦᱚᱸ ᱵᱟᱧᱪᱟᱣ ᱫᱚᱦᱚ ᱨᱮᱱᱟᱜ ᱯᱮ ᱠᱩᱨᱩᱢᱩᱴᱩᱭ ᱛᱟᱵᱚᱱᱟ᱾ ᱟᱨ ᱡᱟᱦᱮᱨ ᱛᱷᱟᱱ ᱢᱮᱱᱟᱜᱼᱟ ᱥᱮ ᱵᱟᱝ, ᱤᱧ ᱦᱚᱸ ᱩᱱᱟᱹᱜ ᱵᱟᱹᱧ ᱵᱟᱲᱟᱭ ᱟᱠᱟᱫᱼᱟ᱾ ᱵᱩᱡᱷᱟᱹᱣ? ᱟᱪᱪᱷᱟ, ᱡᱟᱠ ᱜᱮ, ᱦᱳᱭ, ᱡᱟᱦᱮᱨ ᱛᱷᱟᱱ ᱦᱚᱸ ᱛᱟᱦᱮᱱ ᱠᱷᱟᱱ ᱦᱩᱱᱟᱹᱝ ᱟᱵᱚ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱱᱩᱠᱩ ᱠᱚ ᱚᱬᱮ ᱠᱟᱛᱮ ᱜᱮ, ᱩᱱᱠᱩ ᱴᱷᱮᱱ ᱠᱷᱚᱱ ᱫᱷᱤ ᱫᱟᱲᱮ ᱠᱚᱭ ᱠᱟᱛᱮ ᱜᱮ ᱟᱵᱚ ᱱᱟᱯᱟᱭ ᱨᱮ ᱛᱟᱦᱮᱱ ᱞᱟᱹᱜᱤᱫ ᱱᱚᱣᱟ ᱜᱮ ᱟᱵᱚ ᱵᱚᱱ ᱠᱤᱨᱤᱭᱟᱹ ᱵᱚᱱ ᱦᱟᱛᱟᱣᱟ ᱥᱮ ᱜᱚᱰ ᱡᱚᱦᱟᱨᱚᱜᱼᱟ ᱵᱚᱱ᱾ ᱦᱳᱭ᱾ ᱡᱟᱠ ᱜᱮ, ᱟᱨ ᱡᱟᱦᱮᱨ ᱵᱟᱝ ᱛᱟᱦᱮᱱ ᱨᱮᱦᱚᱸ ᱚᱥᱩᱵᱤᱫᱷᱟ ᱵᱟᱝᱟ, ᱛᱚᱵᱮ ᱟᱵᱚᱣᱟᱜ ᱠᱟᱞᱪᱟᱨ ᱥᱮ ᱞᱟᱠᱪᱟᱨ ᱵᱟᱧᱪᱟᱣ ᱫᱚᱦᱚᱭ ᱨᱮᱱᱟᱜ ᱦᱚᱸ ᱠᱩᱨᱩᱢᱩᱴᱩᱭᱟᱯᱮ᱾ ᱟᱨ ᱡᱩᱢᱤᱫ ᱥᱟᱺᱦᱤᱡ ᱯᱮ ᱛᱟᱦᱮᱱ ᱛᱟᱵᱚᱱᱟ, ᱱᱚᱣᱟ ᱫᱚ ᱠᱷᱩᱵ ᱥᱟᱹᱨᱤ ᱠᱟᱛᱷᱟ ᱠᱟᱱᱟ᱾ ᱟᱨ ᱚᱸᱰᱮ ᱜᱟᱞᱢᱟᱨᱟᱣ ᱚᱠᱛᱚ ᱨᱮ ᱡᱚᱠᱷᱚᱱ ᱞᱮ ᱦᱮᱡ ᱞᱮᱱᱟ, ᱩᱱ ᱡᱚᱦᱚᱜ ᱦᱚᱧ ᱞᱟᱹᱭ ᱟᱠᱟᱫᱼᱟ, ᱨᱟᱛᱟᱨᱟᱛᱤ ᱵᱞᱟᱰ ᱨᱮᱱᱟᱜ, ᱢᱟᱭᱟᱢ ᱨᱮᱱᱟᱜ ᱞᱟᱹᱠᱛᱤ ᱦᱩᱭᱩᱜᱼᱟ᱾ ᱡᱩᱫᱤ ᱟᱯᱮ ᱠᱟᱨᱰ ᱠᱚᱯᱮ ᱠᱷᱚᱡᱚᱜ ᱛᱟᱵᱚᱱᱟ, ᱟᱞᱮ ᱯᱟᱦᱴᱟ ᱠᱷᱚᱱ ᱫᱮᱱ ᱫᱮᱭᱟ ᱞᱮ ᱮᱢᱟ ᱯᱮ ᱜᱮᱭᱟ, ᱵᱟᱝ ᱚᱥᱩᱵᱤᱫᱷᱟᱜᱼᱟ᱾ ᱟᱨ ᱥᱟᱶᱛᱮ ᱠᱟᱣᱩᱱᱥᱤᱞᱟᱨ ᱥᱟᱦᱮᱵᱽ ᱦᱚᱸ ᱢᱮᱱᱟᱭᱟ᱾ ᱟᱨ ᱡᱩᱫᱤ ᱚᱥᱩᱵᱤᱫᱷᱟ ᱟᱯᱮ, ᱱᱩᱭ ᱦᱚᱸᱯᱮ ᱞᱟᱹᱭᱟᱭ ᱜᱮ ᱛᱟᱵᱚᱱᱟ, ᱚᱥᱩᱵᱤᱫᱷᱟ ᱵᱟᱝᱟ᱾ ᱱᱚᱜᱼᱚᱭ ᱡᱮᱢᱚᱱ ᱨᱤᱥᱮᱱᱴ ᱢᱤᱫᱴᱟᱝ ᱜᱷᱚᱴᱚᱱᱟ ᱜᱷᱚᱴᱟᱣ ᱟᱠᱟᱱᱟ ᱯᱷᱚᱛᱮᱯᱩᱨ ᱟᱛᱳ ᱨᱮ᱾ ᱯᱷᱚᱛᱮᱯᱩᱨ ᱟᱛᱳ ᱨᱮ ᱩᱱᱠᱩ ᱫᱤᱠᱩ ᱴᱷᱮᱱ ᱥᱟᱱᱛᱟᱲ ᱠᱚ ᱫᱟᱞ ᱦᱚᱪᱚ ᱞᱮᱱ ᱛᱟᱦᱮᱸᱫ᱾ ᱟᱫᱚ ᱱᱚᱣᱟ ᱤᱫᱤ ᱠᱟᱛᱮ ᱟᱞᱮ ᱠᱚ ᱯᱷᱳᱱ ᱟᱫ ᱞᱮᱭᱟ, ᱧᱤᱫᱟᱹ 12ᱴᱟ ᱫᱷᱟᱹᱵᱤᱡ ᱦᱚᱨᱤᱱᱜᱷᱟᱴᱟ ᱛᱷᱟᱱᱟ ᱨᱮᱞᱮ ᱛᱟᱦᱮᱸ ᱠᱟᱱᱟ᱾ ᱛᱮ ᱚᱸᱰᱮ FIR ᱠᱟᱛᱮ ᱩᱱᱠᱩ ᱡᱟᱦᱟᱸᱭ ᱠᱚ ᱫᱟᱞ ᱫᱟᱞ ᱠᱚ, ᱩᱱᱠᱩ ᱟᱨᱮᱥᱴ ᱦᱚᱪᱚ ᱨᱮᱱᱟᱜ ᱵᱮᱵᱚᱥᱛᱷᱟ ᱦᱩᱭ ᱞᱮᱱᱟ᱾ ᱛᱮ ᱱᱚᱜᱼᱚ ᱱᱚᱝᱠᱟ ᱠᱟᱛᱷᱟ᱾ ᱟᱫᱚ ᱚᱱᱟ ᱞᱮᱠᱟᱛᱮ ᱛᱚ ᱛᱮᱦᱮᱧ ᱱᱚᱰᱮ ᱵᱚᱨᱢᱟᱯᱩᱨ ᱨᱮ ᱵᱟᱝ ᱦᱩᱭᱩᱜᱼᱟ, ᱜᱟᱯᱟ ᱥᱤᱢᱦᱟᱹᱴᱤ ᱥᱮ ᱢᱮᱭᱟᱝ ᱞᱟᱹᱣᱯᱟᱞᱟ ᱨᱮ ᱥᱮ ᱟᱞᱮ ᱠᱚᱞᱭᱟᱱᱤ ᱨᱮ ᱵᱟᱝ ᱦᱩᱭᱩᱜᱼᱟ, ᱚᱱᱟ ᱠᱟᱛᱷᱟ ᱫᱚ ᱵᱟᱵᱚᱱ ᱞᱟᱹᱭ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱟᱵᱚ ᱡᱩᱢᱤᱫ ᱥᱟᱺᱦᱤᱡ ᱛᱟᱦᱮᱱ ᱢᱟᱵᱚᱱ, ᱱᱚᱣᱟ ᱜᱮ ᱟᱵᱚᱣᱟᱜ ᱫᱷᱚᱨᱢᱚ ᱠᱟᱱᱟ᱾ ᱟᱨ ᱚᱱᱟ ᱥᱟᱶ ᱥᱟᱶᱛᱮ ᱤᱧ ᱵᱟᱹᱲᱛᱤ ᱵᱟᱹᱧ ᱞᱟᱹᱭᱟ, ᱪᱮᱫᱟᱜ ᱦᱟᱸᱰᱮ ᱦᱚᱸ ᱠᱷᱮᱞᱳᱰ ᱦᱮᱯᱨᱟᱣ ᱦᱩᱭᱩᱜ ᱠᱟᱱᱟ, ᱚᱱᱟ ᱵᱟᱹᱜᱤ ᱠᱟᱛᱮ ᱞᱮ ᱦᱮᱡ ᱟᱠᱟᱱᱟ᱾ ᱟᱨ ᱱᱩᱠᱤᱱ ᱜᱚᱢᱠᱮ ᱛᱟᱹᱠᱤᱱ ᱦᱚᱸᱠᱤᱱ ᱦᱮᱡ ᱟᱠᱟᱱᱟ, ᱱᱩᱠᱤᱱᱟᱜ ᱢᱚᱪᱟ ᱠᱷᱚᱱ ᱦᱚᱸᱵᱚᱱ ᱟᱸᱡᱚᱢᱟ᱾ ᱛᱚ ᱟᱨ ᱵᱟᱹᱲᱛᱤ ᱵᱟᱝ ᱞᱟᱹᱭ ᱠᱟᱛᱮ ᱤᱧᱟᱹᱜ ᱞᱟᱹᱱᱟᱹᱭ ᱛᱮᱭᱟᱜ ᱠᱟᱛᱷᱟ ᱱᱚᱰᱮ ᱜᱤᱧ ᱛᱷᱩᱠᱟᱹᱢᱟ᱾ ᱢᱟ ᱮᱱᱠᱷᱟᱱ ᱥᱟᱱᱟᱢ ᱠᱚ ᱡᱚᱦᱟᱨ᱾